ᱢᱟᱨᱟᱝ ᱜᱮ, ᱢᱤᱫᱴᱮᱱ ᱦᱩᱰᱤᱧ ᱜᱮ, ᱢᱤᱫᱴᱮᱱ ᱦᱩᱰᱤᱧ ᱢᱟᱨᱟᱝ᱾ ᱛᱟᱦᱞᱮ ᱩᱱᱠᱩ ᱵᱷᱩᱥ ᱜᱩᱰᱩ ᱥᱮ ᱪᱮᱫ? ᱦᱳᱭ᱾ ᱥᱤᱵᱤᱞ ᱠᱟᱱᱟ ᱥᱮ ᱡᱚᱢ? ᱛᱷᱚᱲᱟ ᱤᱧ ᱡᱚᱢ ᱠᱟᱜᱼᱟ, ᱚᱱᱠᱟ ᱥᱤᱵᱤᱞ ᱠᱟᱱᱟ᱾ ᱚᱱᱠᱟ ᱥᱤᱵᱤᱞ ᱠᱟᱱᱟ? ᱚ, ᱡᱚᱦᱟᱨ ᱜᱮ ᱥᱟᱱᱟᱢ ᱠᱚᱜᱮ, ᱥᱟᱹᱜᱩᱱ ᱥᱮᱛᱟᱜ᱾ ᱟᱨ ᱛᱮᱦᱮᱧ ᱥᱮᱛᱟᱜ ᱥᱮᱛᱟᱜ ᱵᱞᱚᱜ ᱟᱨᱟᱢᱵᱷᱚ ᱦᱩᱭᱩᱜ ᱠᱟᱱᱟ, ᱦᱮᱸ ᱥᱮ? ᱟᱨ ᱵᱟᱲᱟᱭ ᱜᱮᱭᱟ ᱯᱮ ᱥᱮ, ᱛᱮᱦᱮᱧ ᱟᱞᱮ ᱥᱮᱫ ᱢᱤᱫ ᱧᱤᱫᱟᱹ ᱯᱩᱨᱟᱹ ᱫᱟᱜ ᱟᱠᱟᱫᱟᱭ, ᱯᱩᱨᱟᱹ ᱢᱤᱫ ᱧᱤᱫᱟᱹ, ᱢᱟᱱᱮ ᱯᱩᱨᱟᱹ ᱜᱟᱰᱟ ᱠᱚ ᱵᱟᱱ ᱪᱟᱵᱟ ᱟᱠᱟᱱᱟ, ᱴᱷᱤᱠ ᱜᱮᱭᱟ, ᱦᱮᱸ ᱥᱮ? ᱱᱤᱛᱚᱜ ᱦᱚᱸ ᱥᱮᱛᱟᱜ 7ᱴᱟ ᱵᱟᱡᱟᱜ ᱠᱟᱱᱟ, ᱱᱤᱛᱚᱜ ᱦᱚᱸᱭ ᱫᱟᱜᱮᱫ ᱜᱮᱭᱟ ᱟᱞᱮ ᱥᱮᱫ, ᱧᱮᱞ ᱯᱮ ᱦᱟᱸᱜ, ᱱᱚᱜᱼᱚᱭ ᱡᱚᱨᱚᱭᱮᱫ ᱜᱮᱭᱟᱭ ᱫᱟᱜ, ᱦᱮᱸ ᱥᱮ? ᱯᱷᱤᱴᱤᱨ ᱯᱷᱟᱴᱟᱨ ᱡᱚᱨᱚᱭᱮᱫ ᱜᱮᱭᱟᱭ᱾ ᱩᱱᱤ ᱫᱚ ᱥᱤᱠᱩᱨᱤᱴᱤ ᱠᱚ ᱱᱟᱥᱮ 50,000 ᱵᱮᱛᱚᱱ ᱠᱟᱛᱮ ᱦᱚᱸ ᱥᱮ ᱱᱚᱝᱠᱟᱱ ᱥᱤᱠᱩᱨᱤᱴᱤ ᱫᱚ ᱵᱟᱯᱮ ᱧᱟᱢ ᱠᱚᱣᱟ, ᱴᱷᱤᱠ ᱜᱮᱭᱟ? ᱮ ᱵᱩᱞᱤ, ᱟᱭ, ᱟᱭ, ᱠᱟᱹᱴᱤᱡ ᱠᱚ ᱧᱮᱞ ᱢᱮ, ᱫᱮᱞᱟ, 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 ᱢᱤᱫᱴᱮᱱ ᱞᱟᱭᱤᱠ ᱮᱢ ᱞᱟᱹᱜᱤᱫ ᱠᱚ ᱮᱢᱟᱢᱟ, ᱫᱮᱞᱟ, ᱴᱷᱤᱠ ᱜᱮᱭᱟ? ᱛᱮᱦᱮᱧ ᱦᱟᱸᱜ ᱜᱩᱰᱩ ᱠᱚ ᱜᱚᱡ ᱠᱟᱜ ᱠᱚᱣᱟ, ᱤᱧ ᱫᱩᱧ ᱡᱟᱹᱯᱤᱫ ᱠᱟᱜ ᱜᱮᱭᱟ, ᱪᱤᱠᱟᱹᱛᱮ ᱠᱚ ᱜᱚᱡ ᱠᱟᱜ ᱠᱚᱣᱟ ᱵᱟᱹᱧ ᱵᱟᱲᱟᱭᱟ, ᱦᱮᱸ ᱥᱮ? ᱟᱨ ᱯᱩᱠᱷᱨᱤ ᱟᱲᱟ ᱥᱮᱫ ᱨᱮ ᱵᱟᱝᱢᱟ ᱜᱩᱰᱩ ᱠᱚ ᱜᱚᱡ ᱠᱟᱜ ᱠᱚᱣᱟ, ᱦᱮᱸ ᱥᱮ? ᱟᱨ ᱚᱱᱟᱜᱮ ᱯᱤᱴᱷᱟᱹ ᱦᱩᱭᱩᱜ ᱞᱟᱹᱜᱤᱫ᱾ ᱵᱟᱹᱱᱩᱜᱼᱟ, ᱛᱤᱱᱟᱹᱜ ᱦᱚᱯᱚᱱ ᱛᱟᱭᱚᱢ ᱢᱮᱱᱟᱜᱼᱟ, ᱱᱤᱭᱟᱹ ᱦᱚᱯᱚᱱ ᱛᱮᱜᱮ ᱢᱚᱱᱮ ᱛᱟᱠᱚ ᱴᱷᱮᱱ ᱪᱟᱞᱟᱜ ᱢᱮ, ᱞᱟᱹᱭᱫᱟᱹᱧ ᱢᱚᱱᱮ ᱛᱟᱠᱚ ᱴᱷᱮᱱ᱾ ᱟᱫᱚ ᱮᱱᱟᱝ ᱫᱚ ᱵᱟᱹᱧ ᱞᱚᱜᱚᱱᱚᱜ ᱠᱟᱱ ᱫᱚ, ᱞᱟᱹᱭᱫᱟᱹᱧ᱾ ᱵᱮᱥ ᱪᱮᱦᱨᱟ ᱜᱮ᱾ ᱚᱱᱟ ᱫᱚ ᱜᱩᱰᱩᱢ ᱥᱟᱯᱷᱟ ᱵᱟᱲᱟ ᱟᱠᱟᱫ ᱠᱚᱣᱟ ᱠᱤ? ᱢᱮᱱᱟᱜ ᱛᱟᱢᱟ ᱥᱮ ᱵᱟᱹᱱᱩᱜᱼᱟ, ᱦᱮᱸ? ᱵᱤᱨᱟᱴ ᱤᱛᱤᱞ, ᱦᱮᱸ? ᱦᱳᱭ, ᱟᱡ ᱫᱚ ᱚᱱᱠᱟ ᱢᱚᱱᱮ᱾ ᱱᱚᱜᱼᱚᱭ ᱛᱚ ᱥᱟᱯᱷᱟ ᱜᱮ ᱧᱮᱞᱚᱜ ᱠᱟᱱᱟ᱾ ᱵᱟᱝ ᱡᱩᱫᱤ ᱫᱚᱢᱮ ᱯᱷᱟᱴ ᱯᱷᱟᱴ ᱡᱚᱨᱚ ᱠᱮᱭᱟ᱾ ᱦᱮᱡ ᱟᱠᱟᱱᱟ ᱵᱷᱤᱰᱤ ᱡᱤᱞ ᱯᱮ ᱡᱚᱢᱟ ᱥᱮ ᱵᱟᱝ, ᱦᱮᱸ ᱥᱮ? ᱟᱨ ᱵᱟᱨᱭᱟ ᱜᱩᱰᱩ᱾ ᱵᱟᱨᱭᱟ᱾ ᱛᱤᱱᱟᱹᱜ ᱢᱟᱨᱟᱝ ᱢᱟᱨᱟᱝ ᱧᱮᱞᱚᱜ ᱠᱟᱱᱟ, ᱵᱮᱥ ᱪᱮᱦᱨᱟ ᱧᱮᱞ ᱦᱚᱪᱚ ᱠᱤᱱ ᱢᱮ᱾ ᱢᱤᱫᱴᱮᱱ ᱢᱟᱨᱟᱝ ᱜᱮ, ᱢᱤᱫᱴᱮᱱ ᱦᱩᱰᱤᱧ ᱜᱮ, ᱢᱤᱫᱴᱮᱱ ᱦᱩᱰᱤᱧ ᱢᱟᱨᱟᱝ᱾ ᱛᱟᱦᱞᱮ ᱩᱱᱠᱩ ᱵᱷᱩᱥ ᱜᱩᱰᱩ ᱥᱮ ᱪᱮᱫ? ᱦᱳᱭ, ᱵᱷᱩᱥ ᱜᱩᱰᱩ᱾ ᱟᱨ ᱯᱤᱴᱷᱟᱹ ᱠᱤᱱᱟᱢ ᱥᱮ ᱨᱟᱯᱟᱜ ᱪᱤᱠᱟᱹ ᱠᱤᱱᱟᱢ? ᱯᱤᱴᱷᱟᱹ᱾ ᱯᱤᱴᱷᱟᱹ᱾ ᱟᱨ ᱦᱚᱸ ᱚᱱᱟ ᱛᱚᱨᱟ ᱦᱚᱞᱚᱝ ᱥᱤᱯᱤ ᱦᱩᱭᱩᱜ ᱠᱟᱱᱟ ᱱᱚᱜᱼᱚᱭ, ᱦᱮᱸ ᱥᱮ? ᱟᱨ ᱵᱚᱱ ᱦᱟᱸᱜ ᱯᱤᱴᱷᱟᱹ ᱠᱤᱱᱟ᱾ ᱟᱨ ᱡᱟᱹᱯᱩᱫ ᱡᱟᱹᱯᱩᱫ ᱯᱤᱴᱷᱟᱹ, ᱜᱩᱰᱩ ᱯᱤᱴᱷᱟᱹ ᱡᱚᱢ ᱨᱮᱱᱟᱜ ᱴᱮᱥᱴ ᱜᱮ ᱟᱞᱟᱫᱟ, ᱦᱮᱸ ᱥᱮ? ᱦᱟᱯᱮ, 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 ᱦᱟᱯᱮ᱾ ᱜᱩᱰᱩ ᱥᱟᱯᱷᱟ ᱪᱟᱞᱟᱜ ᱠᱟᱱᱟ, ᱦᱮᱸ ᱥᱮ? ᱤᱧ ᱫᱚ ᱜᱩᱰᱩ ᱢᱩᱰᱩ ᱡᱟᱹᱥᱛᱤ ᱵᱟᱹᱧ ᱥᱟᱯᱷᱟ ᱵᱟᱲᱟ ᱟᱠᱟᱫ ᱠᱚᱣᱟ, ᱦᱮᱸ ᱥᱮ? ᱤᱧ ᱥᱟᱯᱷᱟ ᱦᱩᱭᱩᱜ ᱠᱟᱱ ᱛᱤᱧᱟᱹ᱾ ᱟᱢ ᱫᱚ ᱥᱟᱯᱷᱟ ᱞᱟᱹᱜᱤᱫ ᱜᱮᱛᱚ? ᱥᱟᱯᱷᱟ ᱞᱟᱹᱜᱤᱫ ᱜᱮ, ᱡᱚᱢ ᱫᱚ ᱠᱟᱹᱴᱤᱡ ᱪᱩᱞᱩᱝ ᱢᱚᱡᱽ ᱫᱚ᱾ ᱟᱨ ᱦᱚᱸᱜᱼᱚᱭ ᱱᱚᱝᱠᱟ ᱥᱟᱯᱷᱟ ᱪᱟᱞᱟᱜ ᱠᱟᱱᱟ, ᱜᱩᱰᱩ ᱥᱟᱯᱷᱟ, ᱦᱮᱸ ᱥᱮ? ᱵᱷᱟᱜᱮ ᱴᱷᱤᱠ ᱜᱮᱛᱚᱧ ᱫᱩᱞ ᱫᱟ᱾ ᱢᱚᱪᱟ ᱠᱷᱚᱱ᱾ ᱠᱤᱱᱛᱩ ᱯᱤᱴᱷᱟᱹ ᱫᱚ ᱵᱤᱨᱟᱴ ᱠᱚ ᱥᱤᱵᱤᱞᱚᱜ ᱜᱮᱭᱟ, ᱦᱮᱸ ᱥᱮ? ᱦᱮᱸ, ᱟᱹᱰᱤ ᱡᱟᱹᱥᱛᱤ ᱠᱚ ᱥᱤᱵᱤᱞᱚᱜᱼᱟ᱾ ᱟᱹᱰᱤ ᱞᱟᱦᱟᱛᱮ ᱡᱚᱢ ᱦᱩᱭ ᱞᱮᱱᱟ, ᱟᱫᱚ ᱜᱩᱰᱩ ᱢᱟᱱᱮ ᱵᱟᱝ ᱜᱚᱡ ᱵᱟᱲᱟ ᱦᱩᱭ ᱠᱟᱱᱟ ᱛᱚ᱾ ᱵᱟᱝ ᱪᱟᱞᱟᱣ ᱦᱩᱭ ᱠᱟᱱᱟ ᱜᱚᱡ ᱠᱚ ᱟᱨᱠᱤ᱾ ᱱᱚᱜᱼᱚᱭ ᱱᱤᱛᱚᱜ ᱫᱚ ᱢᱚᱥᱞᱟ ᱨᱤᱫ ᱦᱩᱭ ᱠᱟᱱᱟ, ᱧᱮᱞ ᱫᱟᱯᱮ᱾ ᱟᱨ ᱱᱚᱜᱼᱚ ᱱᱚᱝᱠᱟ ᱢᱚᱥᱞᱟ ᱧᱮᱞᱚᱜ ᱠᱟᱱᱟ᱾ ᱡᱚ ᱟᱨᱟᱜ ᱜᱮ ᱡᱟᱫᱟ ᱧᱚᱜ ᱠᱟᱹᱴᱤᱡ ᱢᱟᱹᱨᱤᱪ ᱮᱢ ᱦᱩᱭ ᱠᱟᱱᱟ᱾ ᱟᱨ ᱟᱞᱮ ᱫᱚ ᱢᱟᱹᱨᱤᱪ ᱠᱟᱹᱴᱤᱡ ᱞᱮ ᱡᱚᱢ ᱧᱚᱜ ᱜᱮᱭᱟ ᱦᱟᱸᱜ, ᱚᱱᱟᱛᱮ ᱫᱟᱨᱮ ᱦᱚᱸ ᱢᱮᱱᱟᱜ ᱛᱟᱞᱮᱭᱟ ᱟᱹᱰᱤ ᱜᱟᱱ ᱜᱮ᱾ ᱱᱚᱜᱼᱚ ᱱᱚᱛᱮ ᱨᱮ, ᱱᱚᱜᱼᱚ ᱱᱚᱛᱮ ᱨᱮ ᱢᱮᱱᱟᱜ ᱟᱠᱟᱫᱟ ᱦᱟᱸᱜ᱾ ᱫᱟᱨᱮ ᱦᱚᱸ ᱢᱮᱱᱟᱜᱼᱟ, ᱟᱫᱚ ᱱᱤᱛᱚᱜ ᱫᱚ ᱫᱟᱜ ᱮᱫᱟ ᱛᱚ, ᱚᱱᱟ ᱠᱷᱟᱹᱛᱤᱨ᱾ ᱟᱨ ᱵᱚᱭᱦᱟ ᱠᱚ, ᱟᱥᱟ ᱢᱚᱱᱮ ᱵᱟᱝ ᱯᱩᱨᱟᱹᱣ ᱞᱮᱱᱟ, ᱪᱮᱫᱟᱜ ᱥᱮ ᱡᱟᱦᱟᱸᱧ ᱞᱟᱹᱭᱮᱫ ᱛᱟᱦᱮᱱᱟ ᱡᱮ ᱯᱤᱴᱷᱟᱹᱭᱟᱵᱚᱱ, ᱢᱟᱱᱮ ᱦᱚᱸᱜᱼᱚ ᱱᱟ ᱜᱩᱰᱩ ᱡᱤᱞ ᱵᱚᱱ ᱯᱤᱴᱷᱟᱹᱭᱟ, ᱦᱚᱸᱜᱼᱚ ᱱᱟ ᱜᱩᱰᱩ ᱡᱤᱞ, ᱠᱤᱱᱛᱩ ᱯᱤᱴᱷᱟᱹ ᱫᱚ ᱵᱟᱝ ᱦᱩᱭ ᱞᱮᱱᱟ, ᱪᱮᱫᱟᱜ ᱥᱮ ᱢᱟᱱᱮ ᱦᱚᱞᱚᱝ ᱪᱩᱴᱤᱭᱟᱹ ᱠᱚ ᱦᱩᱭᱩᱜ ᱠᱟᱱᱟ᱾ ᱟᱫᱚ ᱢᱤᱫᱴᱮᱱ ᱵᱟᱨᱭᱟ ᱧᱮᱞ ᱦᱩᱭᱩᱜ ᱠᱟᱱᱟ ᱡᱮ ᱚᱱᱟ ᱫᱚ ᱞᱟᱹᱭᱫᱟᱹᱧ ᱵᱟᱝ ᱡᱚᱢ ᱜᱟᱱᱚᱜᱼᱟ᱾ ᱟᱫᱚ ᱚᱱᱟ ᱵᱟᱨᱮ ᱛᱮᱜᱮ ᱦᱟᱸᱜ ᱵᱚᱱ ᱩᱛᱩ ᱠᱟᱜ ᱠᱟᱱᱟ, ᱩᱛᱩ ᱠᱟᱛᱮ ᱦᱚᱞᱮ ᱵᱚᱱ ᱡᱚᱢ ᱜᱮᱭᱟ, ᱵᱟᱵᱚᱱ ᱟᱲᱟᱜᱟ, ᱡᱚᱢ ᱜᱮᱭᱟᱵᱚᱱ, ᱦᱮᱸ ᱥᱮ᱾ ᱟᱨ ᱱᱚᱛᱮ ᱨᱮ ᱱᱚᱜᱼᱚᱭ ᱵᱟᱹᱦᱩ ᱩᱛᱩ ᱪᱷᱩᱴᱟᱹᱣ ᱠᱟᱱᱟᱭ᱾ ᱜᱩᱰᱩ ᱠᱚᱯᱮ ᱡᱚᱢ ᱠᱚᱜᱮᱭᱟ ᱥᱮ ᱵᱟᱝ, ᱚᱱᱟ ᱱᱤᱥᱪᱚᱭ ᱠᱚᱢᱮᱱᱴ ᱠᱟᱛᱮ ᱯᱮ ᱵᱟᱲᱟᱭ ᱦᱚᱪᱚᱧᱟ, ᱦᱮᱸ ᱥᱮ᱾ ᱟᱨ ᱟᱞᱮ ᱫᱚ ᱟᱹᱰᱤ ᱡᱟᱹᱥᱛᱤ ᱞᱮ ᱡᱚᱢ ᱜᱮᱭᱟ, ᱦᱮᱸ ᱥᱮ᱾ ᱢᱟᱱᱮ ᱜᱩᱰᱩ ᱠᱚᱞᱮ ᱡᱚᱢ ᱠᱚᱜᱮᱭᱟ, ᱡᱷᱚᱛᱚ ᱜᱮᱞᱮ ᱡᱚᱢᱟ, ᱡᱷᱚᱛᱚ ᱡᱤᱞ ᱜᱮ, ᱢᱟᱱᱮ ᱥᱮᱛᱟ ᱡᱤᱞ ᱛᱮᱫ ᱵᱟᱝ ᱟᱨᱠᱤ, ᱚᱱᱠᱟᱱ ᱵᱮᱯᱟᱨ, ᱦᱮᱸ ᱥᱮ᱾ ᱦᱳᱭ, ᱯᱩᱥᱤ ᱡᱤᱞ ᱠᱚᱫᱚ ᱡᱚᱢ ᱜᱟᱱᱚᱜᱼᱟ, ᱨᱩᱸᱰᱟᱹ ᱠᱚ, ᱦᱮᱸ ᱥᱮ᱾ ᱴᱷᱤᱠ ᱜᱮᱭᱟ ᱦᱟᱸᱜ, ᱧᱮᱞ ᱛᱟᱵᱚᱱ ᱯᱮ᱾ ᱱᱚᱜᱼᱚᱭ ᱯᱮ ᱧᱮᱞ ᱮᱫᱟ, ᱤᱥᱤᱱ ᱦᱩᱭᱞᱟᱹᱣ ᱜᱚᱫ ᱟᱠᱟᱱᱟ, ᱦᱮᱸ ᱥᱮ᱾ ᱟᱨ ᱵᱟᱵᱟᱨᱮ, ᱠᱚᱲᱦᱟ ᱜᱮ ᱟᱹᱪᱩᱨᱚᱜ ᱠᱟᱱ ᱫᱚ᱾ ᱟᱹᱰᱤ ᱥᱤᱵᱤᱞ ᱜᱮ ᱧᱮᱞᱚᱜ ᱠᱟᱱᱟ᱾ ᱟᱨ ᱤᱧ ᱢᱟ ᱱᱚᱜᱼᱚ ᱱᱚᱝᱠᱟ ᱟᱹᱞᱩ ᱟᱛᱮᱫ ᱫᱚ ᱟᱹᱰᱤ ᱡᱳᱨ ᱜᱮ ᱥᱤᱵᱤᱞᱤᱧᱟ, ᱟᱨ ᱟᱹᱰᱤ ᱜᱮ ᱥᱤᱵᱤᱞ ᱜᱮ ᱧᱮᱞᱚᱜ ᱠᱟᱱᱟ, ᱦᱮᱸ ᱥᱮ᱾ ᱟᱨ ᱱᱤᱛᱚᱜ ᱵᱚᱱ ᱧᱮᱞ ᱞᱮᱜᱮ ᱪᱮᱫᱠᱟ ᱥᱤᱵᱤᱞ᱾ ᱦᱳᱭ, ᱱᱤᱛᱚᱜ ᱡᱚᱢ ᱠᱟᱛᱮ ᱵᱚᱱ ᱧᱮᱞ ᱞᱮᱜᱮ ᱪᱮᱫᱠᱟ ᱥᱤᱵᱤᱞ ᱠᱟᱱᱟ᱾ ᱱᱚᱜᱼᱚ ᱱᱚᱛᱮ ᱱᱚᱜᱼᱚᱭ ᱜᱷᱟᱱᱴᱟ ᱦᱩᱭᱩᱜ ᱠᱟᱱᱟ, ᱦᱮᱸ ᱥᱮ᱾ ᱴᱷᱤᱠ ᱜᱮᱭᱟ᱾ ᱡᱚᱢ ᱞᱮᱠᱷᱟᱱ ᱜᱮᱢ ᱵᱩᱡᱷᱟᱹᱣᱟ᱾ ᱦᱳᱭ᱾ ᱱᱤᱛᱚᱜ ᱫᱚ ᱜᱩᱰᱩ ᱡᱤᱞ ᱡᱚᱢ ᱪᱟᱞᱟᱜ ᱠᱟᱱᱟ᱾ ᱟᱨ ᱦᱚᱸᱜᱼᱚᱭ ᱯᱮ ᱧᱮᱞ ᱫᱚ ᱜᱩᱰᱩ ᱡᱤᱞ, ᱦᱚᱸᱜᱼᱚ ᱱᱟ ᱜᱩᱰᱩ ᱡᱤᱞ, ᱜᱩᱰᱩ ᱡᱤᱞ ᱜᱮ ᱡᱚᱢ ᱪᱟᱞᱟᱜ ᱠᱟᱱᱟ᱾ ᱢᱟ ᱡᱚᱢ ᱢᱮ, ᱪᱮᱫᱠᱟ ᱥᱤᱵᱤᱞᱮᱫ ᱢᱮᱭᱟ ᱟᱨ ᱞᱟᱹᱭ ᱢᱮ᱾ ᱪᱮᱫᱠᱟ ᱥᱤᱵᱤᱞᱮᱫ ᱢᱮᱭᱟ, ᱪᱮᱫᱠᱟ ᱜᱩᱰᱩ ᱡᱤᱞ? ᱦᱮᱸ᱾ ᱪᱮᱫᱠᱟ? ᱮᱢᱚᱱ ᱥᱤᱵᱤᱞ ᱠᱟᱱᱟ ᱥᱮ᱾ ᱦᱮᱸ᱾ ᱮᱢᱚᱱ ᱥᱤᱵᱤᱞ ᱠᱟᱱᱟ ᱥᱮ, ᱡᱚᱢ ᱛᱷᱚᱲᱟᱧ ᱦᱚᱸ ᱡᱚᱢ ᱠᱟᱜᱼᱟ, ᱚᱱᱠᱟ ᱥᱤᱵᱤᱞ ᱠᱟᱱᱟ᱾ ᱚᱱᱠᱟ ᱥᱤᱵᱤᱞ ᱠᱟᱱᱟ? ᱦᱮᱸ᱾ ᱚ᱾ ᱢᱟᱱᱮ ᱵᱚᱭᱦᱟ ᱠᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱜᱩᱰᱩ ᱡᱤᱞ ᱪᱮᱫᱠᱟ ᱥᱤᱵᱤᱞ ᱠᱟᱱᱟ᱾ ᱟᱨ ᱟᱞᱮ ᱫᱚ ᱜᱩᱰᱩ ᱡᱤᱞ ᱞᱮ ᱡᱚᱢ ᱠᱮᱫᱟ, ᱱᱤᱛᱚᱜ ᱠᱚᱴᱷᱤᱱ ᱜᱮ ᱥᱤᱵᱤᱞ ᱠᱮᱫ ᱞᱮᱭᱟ, ᱦᱮᱸ ᱥᱮ? ᱟᱨ ᱡᱚᱦᱟᱨ ᱜᱮ ᱥᱟᱱᱟᱢ ᱠᱚ, ᱟᱨ ᱱᱚᱣᱟ ᱵᱞᱚᱜ ᱡᱩᱫᱤ ᱯᱮ ᱠᱩᱥᱤ ᱠᱟᱜ ᱠᱷᱟᱱ ᱠᱟᱹᱴᱤᱡ ᱪᱩᱞᱩᱝ ᱦᱚᱸ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱠᱟᱜ ᱛᱟᱵᱚᱱ ᱯᱮ, ᱟᱨ ᱪᱮᱱᱮᱞ ᱦᱚᱸ ᱟᱵᱚᱱᱟᱜ ᱥᱟᱵᱥᱠᱨᱟᱭᱤᱵ ᱠᱟᱜ ᱛᱟᱵᱚᱱ ᱯᱮ, ᱦᱮᱸ ᱥᱮ? ᱡᱚᱦᱟᱨ ᱜᱮ ᱥᱟᱱᱟᱢ ᱠᱚᱜᱮ, ᱯᱚᱨᱮᱨ ᱵᱞᱚᱜ ᱨᱮᱵᱚᱱ ᱧᱟᱯᱟᱢᱟ᱾